ᱦᱮᱸ, ᱤᱧ ᱫᱚ ᱰᱟᱝᱨᱟ ᱡᱤᱞ ᱡᱚᱢ ᱞᱟᱞᱚᱪ ᱛᱮᱧ ᱤᱥᱟᱹᱭ ᱠᱟᱱᱟ᱾ ᱪᱮᱫ ᱯᱮ ᱰᱷᱚᱝ ᱫᱟᱲᱮᱣᱟᱛᱤᱧᱟ, ᱪᱮᱫ ᱯᱮ ᱚᱠᱷᱟᱲ ᱫᱟᱲᱮᱣᱟᱛᱤᱧᱟ? ᱡᱮᱢᱚᱱ ᱫᱟᱜ ᱟᱨ ᱡᱮᱢᱚᱱ ᱛᱚᱣᱟ ᱵᱷᱮᱜᱟᱨ ᱜᱮᱭᱟ, ᱴᱷᱤᱠ ᱚᱱᱠᱟ ᱜᱮ ᱡᱟᱦᱮᱨ ᱵᱚᱸᱜᱟ ᱥᱟᱱᱛᱟᱞ ᱟᱨ ᱠᱚᱱᱵᱷᱟᱨᱴᱮᱰ ᱥᱟᱱᱛᱟᱞ ᱨᱮ ᱵᱷᱮᱜᱟᱨ ᱢᱮᱱᱟᱜᱼᱟ᱾ ᱴᱷᱤᱠ ᱡᱮᱢᱚᱱ ᱤᱱᱰᱤᱭᱟ ᱟᱨ ᱯᱟᱠᱤᱥᱛᱟᱱ ᱡᱮᱢᱚᱱ ᱵᱷᱮᱜᱟᱨ ᱢᱮᱱᱟᱜᱼᱟ, ᱚᱱᱠᱟ ᱜᱮ ᱵᱷᱮᱜᱟᱨ ᱫᱚᱦᱚ ᱫᱚ ᱱᱤᱦᱟᱹᱛ ᱡᱟᱹᱨᱩᱲᱤ ᱠᱟᱱᱟ᱾ ᱠᱟᱨᱚᱱ ᱪᱮᱫᱟᱜ ᱥᱮ ᱱᱩᱭ ᱡᱟᱦᱟᱸᱭ ᱠᱚᱱᱵᱷᱟᱨᱴᱮᱰ ᱵᱚᱠᱟ ᱥᱟᱱᱛᱟᱞ ᱯᱟᱹᱦᱤᱞ ᱨᱮᱯᱮ ᱟᱸᱡᱚᱢ ᱠᱮᱫᱮ ᱜᱮᱭᱟ, ᱡᱮ ᱟᱡᱛᱮᱭ ᱞᱟᱹᱭᱫᱟ ᱡᱮ ᱵᱚᱞᱮ ᱤᱧ ᱫᱚ ᱰᱟᱝᱨᱟ ᱡᱤᱞ ᱡᱚᱢ ᱟᱥᱟ ᱛᱮᱜᱮᱧ ᱤᱥᱟᱹᱭ ᱟᱠᱟᱱᱟ᱾ ᱵᱩᱡᱷᱟᱹᱣ ᱫᱟᱯᱮ, ᱟᱹᱰᱤ ᱞᱟᱸᱫᱟᱭ ᱞᱮᱠᱟ ᱠᱟᱛᱷᱟ ᱠᱟᱱᱟ᱾ ᱟᱨᱦᱚᱸ ᱱᱩᱭ ᱥᱟᱶᱛᱮ ᱢᱤᱫᱴᱟᱝ ᱢᱮᱱᱟᱭᱟ ᱱᱟᱦᱟᱜ, ᱱᱟᱛᱷᱩᱨᱮᱞ ᱴᱩᱰᱩ ᱥᱮ ᱪᱤᱞᱤ ᱠᱚ ᱢᱮᱛᱟᱭ ᱠᱟᱱᱟ, ᱡᱟᱦᱟᱸ ᱫᱚ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱᱟ᱾ ᱛᱚ ᱱᱩᱭ ᱦᱚᱸ ᱨᱤᱯᱞᱟᱭ ᱥᱮ ᱡᱚᱵᱟᱵ ᱵᱚᱱ ᱮᱢᱟᱣᱟᱭᱟ, ᱱᱤᱦᱟᱹᱛᱤ ᱵᱚᱱ ᱮᱢᱟᱣᱟᱭᱟ᱾ ᱠᱟᱨᱚᱱ ᱪᱮᱫᱟᱜ ᱥᱮ ᱠᱤᱪᱷᱩ ᱫᱤᱱ ᱟᱵᱚ ᱛᱷᱚᱲᱟ ᱯᱨᱚᱵᱞᱮᱢ ᱛᱟᱦᱮᱸ ᱠᱟᱱᱟ ᱥᱮ ᱠᱟᱹᱢᱤ ᱛᱟᱦᱮᱸ ᱠᱟᱱᱟ, ᱚᱱᱟ ᱠᱟᱨᱚᱱ ᱛᱮ ᱟᱹᱰᱤ ᱵᱮᱥᱛᱚ ᱛᱟᱦᱮᱸ ᱦᱩᱭ ᱞᱮᱱᱟ, ᱚᱱᱟ ᱠᱟᱨᱚᱱ ᱛᱮ ᱵᱟᱝ ᱦᱤᱡᱩᱜ ᱠᱟᱱ ᱛᱟᱦᱮᱸᱱᱟ᱾ ᱛᱚ ᱚᱱᱟᱛᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱢᱚᱡᱟ ᱯᱮ ᱟᱹᱭᱠᱟᱹᱣᱟ᱾ ᱴᱷᱤᱠ ᱜᱮᱭᱟ, ᱱᱟᱣᱟᱱᱟᱜ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱯᱷᱮᱥᱵᱩᱠ ᱯᱮᱡᱽ ᱨᱮ᱾ ᱛᱚ ᱭᱟᱨ ᱜᱟᱛᱮ ᱠᱚ, ᱡᱟᱦᱟᱸ ᱫᱚ ᱯᱟᱹᱦᱤᱞ ᱠᱞᱤᱯ ᱨᱮ ᱟᱯᱮ ᱯᱮ ᱟᱸᱡᱚᱢ ᱠᱮᱫ ᱜᱮᱭᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱡᱮ ᱵᱚᱞᱮ ᱛᱤᱦᱤᱧ ᱤᱥᱟᱹᱭ ᱦᱚᱲ, ᱭᱟᱱᱤ ᱠᱤ ᱠᱚᱱᱵᱷᱟᱨᱴᱮᱰ ᱥᱟᱱᱛᱟᱞ, ᱟᱠᱚ ᱛᱮᱠᱚ ᱠᱟᱹᱵᱩᱞᱚᱜ ᱠᱟᱱᱟ, ᱟᱠᱚ ᱛᱮᱠᱚ ᱞᱟᱹᱭ ᱛᱩᱫᱩᱜ ᱠᱟᱱᱟ ᱡᱮ ᱵᱚᱞᱮ ᱥᱟᱹᱨᱤᱜᱮ ᱟᱞᱮ ᱫᱚ ᱰᱟᱝᱨᱟ ᱡᱤᱞ ᱡᱚᱢ ᱟᱥᱟᱛᱮ ᱛᱮᱦᱮᱧ ᱞᱮ ᱤᱥᱟᱹᱭ ᱟᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ᱾ ᱛᱤᱦᱤᱧ ᱞᱟᱦᱟ ᱢᱟᱪᱷᱟ ᱧᱚᱜ ᱵᱷᱤᱰᱤᱭᱳ ᱨᱮᱯᱮ ᱧᱮᱞ ᱞᱮᱫᱟ ᱡᱮ ᱵᱚᱞᱮ ᱟᱹᱰᱤ ᱟᱭᱢᱟ ᱦᱚᱲ ᱢᱤᱞᱮᱛᱮ ᱟᱵᱚ ᱩᱱᱠᱩ ᱵᱚᱱ ᱢᱮᱛᱟᱜ ᱠᱚ ᱛᱟᱦᱮᱱᱟ ᱡᱮ ᱵᱚᱞᱮ ᱟᱯᱮ ᱫᱚ ᱰᱟᱝᱨᱟ ᱡᱤᱞ ᱡᱚᱢ ᱟᱥᱟ ᱛᱮᱯᱮ ᱤᱥᱟᱹᱭᱚᱜ ᱠᱟᱱᱟ, ᱢᱮᱱᱠᱷᱟᱱ ᱚᱱᱟ ᱠᱟᱛᱷᱟ ᱵᱟᱝ ᱠᱚ ᱮᱠᱥᱮᱯᱴ ᱮᱫ ᱠᱟᱱ ᱛᱟᱦᱮᱱᱟ᱾ ᱛᱤᱦᱤᱧ ᱩᱱᱠᱩ ᱢᱚᱡᱽᱵᱩᱨ ᱮᱱᱟ ᱠᱚ᱾ ᱛᱤᱦᱤᱧ ᱩᱱᱠᱩ ᱢᱚᱡᱽᱵᱩᱨ ᱠᱷᱟᱹᱛᱤᱨ ᱛᱮ ᱛᱤᱦᱤᱧ ᱩᱱᱠᱩ ᱞᱟᱹᱭ ᱞᱟᱜᱟᱣ ᱠᱚ ᱠᱟᱱᱟ ᱥᱟᱹᱨᱤᱜᱮ ᱰᱟᱝᱨᱟ ᱡᱤᱞ ᱡᱚᱢ ᱟᱥᱟᱛᱮ ᱛᱤᱦᱤᱧ ᱱᱟᱦᱟᱜ ᱥᱟᱹᱨᱤᱜᱮ ᱩᱱᱠᱩ ᱠᱚ ᱤᱥᱟᱹᱭ ᱫᱷᱚᱨᱚᱢ ᱠᱚ ᱟᱯᱱᱟᱨ ᱟᱠᱟᱫᱼᱟ᱾ ᱟᱫᱚ ᱜᱟᱛᱮ ᱠᱚ, ᱚᱱᱟᱜᱤᱧ ᱢᱮᱱᱟ ᱤᱧ ᱫᱚ ᱡᱮ ᱵᱚᱞᱮ ᱟᱵᱚ ᱥᱟᱱᱛᱟᱞ ᱥᱚᱢᱟᱡᱽ ᱨᱮᱱ, ᱟᱵᱚ ᱡᱟᱦᱮᱨ ᱵᱚᱸᱜᱟ ᱥᱟᱱᱛᱟᱞ ᱨᱮᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱛᱤᱦᱤᱧ ᱩᱱᱠᱩ ᱫᱚ ᱱᱟᱦᱟᱜ ᱰᱟᱝᱨᱟ ᱡᱤᱞ ᱨᱮᱱᱟᱜ ᱡᱟᱦᱟᱸ ᱪᱷᱩᱛ ᱠᱟᱱᱟ, ᱚᱱᱟ ᱫᱚ ᱵᱟᱝ ᱠᱚ ᱥᱟᱦᱟᱣᱟ᱾ ᱟᱨ ᱡᱟᱦᱟᱸᱭ ᱠᱚᱱᱵᱷᱟᱨᱴᱮᱰ ᱥᱟᱱᱛᱟᱞ ᱨᱮᱱ ᱵᱚᱸᱜᱟ ᱵᱩᱨᱩ ᱢᱮᱱᱟᱜ ᱠᱚᱣᱟ, ᱩᱱᱠᱩ ᱨᱮᱱ ᱫᱚᱠᱚ ᱥᱟᱦᱟᱣ ᱜᱮᱭᱟ ᱪᱷᱩᱛ ᱫᱚ, ᱰᱟᱝᱨᱟ ᱡᱤᱞ ᱡᱚᱢ ᱫᱚ᱾ ᱛᱚ ᱚᱱᱟᱛᱤᱧ ᱢᱮᱱᱟ, ᱟᱵᱚ ᱫᱚᱵᱚᱱ ᱵᱷᱮᱜᱟᱨ ᱜᱮᱭᱟ᱾ ᱛᱮᱦᱮᱧ ᱤᱱᱰᱤᱭᱟ ᱟᱨ ᱯᱟᱠᱤᱥᱛᱟᱱ ᱡᱮᱢᱚᱱ ᱵᱚᱰᱟᱨ ᱢᱮᱱᱟᱜᱼᱟ, ᱚᱱᱠᱟ ᱵᱚᱰᱟᱨ ᱫᱚᱦᱚ ᱫᱚᱨᱠᱟᱨ ᱠᱟᱱ ᱛᱟᱵᱚᱱᱟ᱾ ᱟᱹᱰᱤ ᱟᱭᱢᱟ ᱦᱚᱲ ᱨᱮᱱ ᱟᱯᱱᱟᱨ ᱟᱯᱱᱟᱨ ᱦᱚᱲ ᱱᱚᱝᱠᱟ ᱠᱚ ᱪᱟᱞᱟᱣ ᱪᱩᱠᱟᱹᱣ ᱠᱟᱱᱟ, ᱟᱵᱚᱣᱟᱜ ᱥᱚᱢᱟᱡᱽ ᱵᱟᱹᱜᱤ ᱠᱟᱛᱮ ᱠᱚ ᱪᱟᱞᱟᱣ ᱪᱩᱠᱟᱹᱣ ᱠᱟᱱᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱥᱯᱚᱥᱴᱚ ᱠᱞᱤᱭᱟᱨ ᱮᱱᱟ ᱵᱚᱱ ᱥᱮ ᱵᱚᱱ ᱵᱟᱲᱟᱭ ᱠᱮᱫᱟ ᱡᱮ ᱵᱚᱞᱮ ᱥᱟᱹᱨᱤᱜᱮ ᱰᱟᱝᱨᱟ ᱡᱤᱞ ᱡᱚᱢ ᱟᱥᱟ ᱛᱮᱜᱮ ᱛᱮᱦᱮᱧ ᱱᱟᱦᱟᱜ ᱠᱚ ᱤᱥᱟᱹᱭᱚᱜ ᱠᱟᱱᱟ᱾ ᱛᱮᱦᱮᱧ ᱱᱩᱭ ᱠᱚᱱᱵᱷᱟᱨᱴᱮᱰ ᱥᱟᱱᱛᱟᱞ ᱜᱮ ᱱᱟᱦᱟᱜ ᱮ ᱯᱨᱚᱢᱟᱱ ᱠᱮᱫᱟ ᱟᱨ ᱯᱨᱩᱯᱷ ᱠᱮᱫᱟ, ᱟᱨ ᱵᱚᱱ ᱟᱸᱡᱚᱢ ᱦᱚᱸᱵᱚᱱ ᱟᱸᱡᱚᱢ ᱠᱮᱫ ᱜᱮᱭᱟ᱾ ᱵᱩᱡᱷᱟᱹᱣ ᱫᱟᱯᱮ? ᱛᱚ ᱚᱱᱟᱛᱤᱧ ᱢᱮᱱᱟ, ᱡᱟᱦᱟᱸᱭ ᱦᱚᱲ ᱰᱟᱝᱨᱟ ᱡᱤᱞ ᱠᱚ ᱡᱚᱢᱟ, ᱩᱱᱠᱩ ᱴᱷᱮᱱ ᱠᱷᱚᱱ ᱫᱚ ᱥᱟᱵᱫᱷᱟᱱ ᱨᱮ ᱛᱟᱦᱮᱱ ᱛᱟᱵᱚᱱ ᱯᱮ, ᱟᱨ ᱵᱟᱝᱠᱷᱟᱡ ᱟᱵᱚᱨᱮᱱ ᱵᱚᱸᱜᱟ ᱵᱩᱨᱩ ᱡᱟᱦᱟᱸᱭ ᱠᱟᱱᱟ ᱠᱚ, ᱚᱯᱚᱢᱟᱱᱚᱜᱼᱟ ᱠᱚ, ᱥᱮ ᱠᱚ ᱪᱷᱩᱛᱩᱜ ᱛᱟᱵᱚᱱᱟ, ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱛᱮᱦᱮᱧ ᱱᱚᱣᱟ ᱠᱟᱨᱚᱱ ᱛᱮ ᱥᱳᱥᱟᱞ ᱢᱤᱰᱤᱭᱟ ᱛᱟᱞᱟᱨᱮ ᱛᱤᱱᱟᱹᱜ ᱠᱟᱹᱯᱷᱟᱹᱨᱤᱭᱟᱹ ᱥᱮ ᱡᱷᱚᱜᱽᱲᱟ ᱠᱟᱹᱡᱤᱭᱟᱹ ᱟᱸᱡᱚᱢ ᱟᱠᱟᱱᱟ, ᱟᱯᱮ ᱯᱮ ᱧᱮᱞ ᱠᱮᱫ ᱜᱮᱭᱟ᱾ ᱢᱮᱱᱠᱷᱟᱱ ᱱᱩᱭ ᱠᱚᱱᱵᱷᱟᱨᱴᱮᱰ ᱥᱟᱱᱛᱟᱞ ᱠᱨᱤᱭᱮᱴᱟᱨ ᱛᱮᱦᱮᱧᱮ ᱯᱨᱚᱢᱟᱱ ᱠᱮᱫᱟ, ᱥᱮ ᱟᱡᱛᱮ ᱞᱟᱹᱭ ᱩᱰᱩᱠ ᱮᱱᱟᱭ, ᱟᱹᱰᱤ ᱛᱮ ᱞᱮᱞᱦᱟ ᱞᱮᱠᱟ, ᱟᱹᱰᱤ ᱛᱮ ᱵᱚᱠᱟ ᱞᱮᱠᱟ᱾ ᱡᱩᱫᱤ ᱥᱟᱹᱨᱤᱜᱮ ᱟᱯᱮ ᱯᱮ ᱡᱚᱢᱟ ᱰᱟᱝᱨᱟ ᱡᱤᱞ, ᱱᱟᱯᱟᱭ ᱠᱟᱛᱷᱟ ᱠᱟᱱᱟ, ᱵᱮᱥ ᱠᱟᱛᱷᱟ ᱠᱟᱱᱟ᱾ ᱛᱮ ᱚᱱᱟᱛᱮ ᱤᱱᱟᱹᱜ ᱦᱟᱹᱥᱩ ᱨᱮᱱᱟᱜ ᱫᱚ ᱪᱮᱫ ᱠᱟᱱᱟ? ᱦᱮᱸ ᱥᱮ ᱵᱟᱝ? ᱚᱱᱟᱛᱮ ᱤᱱᱟᱹᱜ ᱦᱟᱹᱥᱩ ᱨᱮᱱᱟᱜ ᱫᱚ ᱪᱮᱫ ᱠᱟᱱᱟ? ᱡᱮᱢᱚᱱ ᱟᱞᱮ ᱥᱩᱠᱨᱤ ᱡᱤᱞ ᱞᱮ ᱡᱚᱢᱟ, ᱟᱹᱰᱤ ᱜᱚᱨᱵ ᱜᱮ ᱥᱟᱛ ᱞᱮ ᱢᱮᱱᱟ, ᱥᱩᱠᱨᱤ ᱡᱤᱞ ᱞᱮ ᱡᱚᱢᱟ ᱟᱞᱮ᱾ ᱥᱩᱠᱨᱤ ᱡᱤᱞ ᱞᱮ ᱡᱚᱢᱟ, ᱥᱩᱠᱨᱤ ᱡᱤᱞ ᱡᱚᱢ ᱵᱟᱞᱟ ᱠᱟᱱᱟᱞᱮ ᱟᱞᱮ ᱫᱚ᱾ ᱱᱤᱛ ᱠᱷᱚᱡ ᱫᱚ ᱵᱟᱝ, ᱡᱮᱫᱤᱱ ᱦᱤᱞᱳᱜ ᱠᱷᱚᱡ ᱞᱮ ᱡᱟᱱᱟᱢ ᱠᱟᱱᱟ, ᱥᱮᱫᱤᱱ ᱠᱷᱚᱡ᱾ ᱢᱮᱱᱠᱷᱟᱱ ᱟᱯᱮ ᱡᱟᱵ ᱠᱷᱚᱡ ᱯᱮ ᱠᱚᱱᱵᱷᱟᱨᱴ ᱟᱠᱟᱱᱟ, ᱰᱟᱝᱨᱟ ᱡᱤᱞ ᱯᱮ ᱡᱚᱢ ᱫᱟ, ᱡᱚᱢ ᱯᱮ᱾ ᱢᱮᱱᱠᱷᱟᱱ ᱡᱟᱦᱟᱸ ᱥᱟᱪᱪᱟᱭᱴᱟ ᱠᱟᱱᱟ, ᱥᱟᱪᱪᱟᱭ ᱫᱚ ᱞᱟᱹᱭ ᱡᱟᱹᱨᱩᱲ ᱠᱟᱱᱟ ᱥᱮ᱾ ᱠᱟᱨᱚᱱ ᱪᱮᱫᱟᱜ ᱥᱮ ᱫᱤᱠᱩ ᱯᱩᱥᱤ ᱠᱚ ᱢᱮᱱ ᱮᱫᱟ ᱡᱮ ᱟᱯᱮ ᱫᱚ ᱥᱟᱹᱨᱤᱜᱮ ᱰᱟᱝᱨᱟ ᱡᱤᱞ ᱡᱚᱢ ᱟᱥᱟ ᱛᱮᱯᱮ ᱤᱥᱟᱹᱭᱚᱜ ᱠᱟᱱᱟ᱾ ᱫᱤᱠᱩ ᱠᱚ ᱢᱮᱱ ᱮᱫᱟ, ᱚᱱᱟ ᱠᱷᱟᱹᱛᱤᱨ ᱛᱮᱜᱮ ᱛᱚ ᱟᱞᱮ ᱦᱚᱸᱞᱮ ᱥᱳᱥᱟᱞ ᱢᱤᱰᱤᱭᱟ ᱛᱟᱞᱟᱨᱮ ᱞᱟᱹᱭ ᱮᱫᱟ᱾ ᱛᱮ ᱚᱱᱟ ᱠᱟᱛᱷᱟ ᱜᱮ ᱡᱷᱟᱞ ᱵᱷᱤᱡᱟᱹᱣ ᱟᱯᱮ ᱠᱟᱱᱟ, ᱟᱹᱥᱩᱭᱮᱫ ᱯᱮᱭᱟ᱾ ᱟᱨ ᱢᱤᱫᱴᱮᱡ ᱠᱟᱛᱷᱟ ᱵᱟᱹᱧ ᱵᱩᱡᱷᱟᱹᱣᱟ, ᱟᱨ ᱟᱹᱰᱤᱧ ᱦᱩᱫᱤᱥᱚᱜᱼᱟ, ᱟᱨᱤᱧ ᱜᱩᱱᱟᱹᱱ ᱪᱤᱱᱛᱟᱹ ᱵᱟᱲᱟᱜᱼᱟ, ᱡᱮ ᱵᱚᱞᱮ ᱟᱯᱮ ᱡᱟᱦᱟᱸᱭ ᱠᱚᱱᱵᱷᱟᱨᱴᱮᱰ ᱦᱚᱲ ᱢᱮᱱᱟᱜ ᱯᱮᱭᱟ, ᱠᱚᱱᱵᱷᱟᱨᱴᱮᱰ ᱥᱟᱱᱛᱟᱞ ᱢᱮᱱᱟᱜ ᱯᱮᱭᱟ, ᱟᱯᱮᱭᱟᱜ ᱡᱟᱦᱟᱸ ᱫᱷᱚᱨᱚᱢ ᱠᱟᱱᱟ, ᱞᱟᱹᱭᱛᱮ ᱪᱮᱫᱟᱜ ᱯᱮ ᱞᱟᱡᱟᱜᱼᱟ? ᱞᱟᱹᱭᱟᱹᱧ ᱯᱮᱥᱮ᱾ ᱟᱯᱮᱭᱟᱜ ᱫᱷᱚᱨᱚᱢ ᱡᱟᱦᱟᱸ ᱠᱟᱱᱟ, ᱤᱥᱟᱹᱭ ᱫᱷᱚᱨᱚᱢ, ᱞᱟᱹᱭᱛᱮ ᱪᱮᱫᱟᱜ ᱯᱮ ᱞᱟᱡᱟᱜᱼᱟ? ᱥᱮ ᱠᱚ ᱢᱮᱛᱟ ᱯᱮ ᱠᱷᱟᱡ ᱪᱮᱫᱟᱜ ᱯᱮ ᱨᱟᱸᱜᱟᱜᱼᱟ? ᱪᱮᱫᱟᱜ ᱯᱮ ᱨᱟᱸᱜᱟᱜᱼᱟ? ᱟᱨᱮ, ᱥᱟᱹᱨᱤᱜᱮ ᱡᱩᱫᱤ ᱟᱢ ᱤᱥᱟᱹᱭ ᱠᱟᱱᱟᱢ, ᱠᱚᱱᱵᱷᱟᱨᱴ ᱪᱩᱠᱟᱹᱣ ᱠᱟᱱᱟᱢ, ᱟᱢ ᱜᱚᱨᱵ ᱠᱮ ᱥᱟᱛ ᱢᱮᱱ ᱢᱮ, "ᱤᱧ ᱤᱥᱟᱹᱭ ᱠᱟᱱᱟ, ᱤᱧ ᱫᱚᱧ ᱥᱟᱱᱛᱟᱞ ᱠᱟᱱᱟ, ᱡᱟᱦᱮᱨ ᱵᱚᱸᱜᱟ ᱥᱟᱱᱛᱟᱞ ᱠᱟᱹᱱᱟᱹᱧ, ᱤᱧ ᱜᱚᱨᱵ ᱠᱮ ᱥᱟᱛ ᱤᱧ ᱢᱮᱱ ᱮᱫᱟ᱾" ᱢᱮᱱᱠᱷᱟᱱ ᱟᱢ ᱚᱱᱠᱟᱢ ᱢᱮᱱ ᱫᱟᱲᱮᱭᱟᱜᱼᱟ? ᱵᱟᱢ ᱢᱮᱱ ᱫᱟᱲᱮᱭᱟᱜᱼᱟ᱾ ᱠᱟᱨᱚᱱ ᱪᱮᱫᱟᱜ ᱥᱮ ᱤᱥᱟᱹᱭ ᱡᱩᱫᱤᱢ ᱞᱟᱹᱭ ᱞᱮᱱᱠᱷᱟᱡ, ᱟᱢᱟᱜ ᱦᱟᱠ ᱟᱭᱫᱟᱨ ᱛᱤᱱᱟᱹᱜ ᱢᱮᱱᱟᱜᱼᱟ, ᱪᱮᱫ ᱦᱚᱸ ᱵᱟᱢ ᱧᱟᱢᱟ᱾ ᱤᱧ ᱫᱚ ᱵᱷᱟᱞᱤ ᱢᱚᱛᱚᱱ ᱛᱮᱜᱮᱧ ᱵᱟᱲᱟᱭᱟ, ᱥᱟᱱᱟᱢ ᱦᱚᱲ ᱵᱚᱱ ᱵᱟᱲᱟᱭᱟ᱾ ᱚᱱᱟ ᱠᱷᱟᱹᱛᱤᱨ ᱛᱮ ᱱᱩᱠᱩ ᱫᱚ ᱤᱥᱟᱹᱭ ᱫᱚ ᱯᱚᱨᱤᱪᱚᱭ ᱫᱚ ᱮᱢ ᱠᱚ ᱞᱟᱡᱟᱜ ᱠᱟᱱᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾